ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱫᱚ ᱟᱨ ᱫᱚᱦᱲᱟ ᱛᱮ ᱯᱷᱩᱨᱜᱟᱹᱞ ᱢᱟᱦᱟ ᱥᱟᱹᱜᱩᱱ ᱡᱚᱦᱟᱨ᱾ ᱥᱟᱱᱟᱢ ᱫᱤᱥᱚᱢ ᱦᱚᱲ ᱠᱚ, ᱥᱟᱱᱟᱢ ᱥᱳᱥᱟᱞ ᱢᱤᱰᱤᱭᱟ ᱨᱤᱱ ᱜᱟᱛᱮ ᱠᱚ, ᱟᱨ ᱵᱟᱝ ᱥᱟᱱᱟᱢ ᱵᱷᱟᱨᱚᱛ ᱫᱤᱥᱚᱢ, ᱥᱤᱧᱚᱛ ᱫᱤᱥᱚᱢ ᱨᱤᱱ ᱵᱚᱥᱠᱚᱫ ᱤᱭᱟᱹ ᱠᱚ, ᱡᱚᱦᱟᱨ ᱜᱮ᱾ ᱥᱟᱹᱨᱤᱜᱮ, ᱛᱮᱦᱮᱧ ᱫᱚ ᱯᱷᱩᱨᱜᱟᱹᱞ ᱢᱟᱦᱟ ᱠᱟᱱᱟ᱾ ᱛᱮᱦᱮᱧᱟᱜ ᱫᱤᱱ ᱨᱮ ᱟᱵᱚ ᱵᱚᱱ ᱯᱷᱩᱨᱜᱟᱹᱞ ᱞᱮᱱᱟ᱾ ᱟᱹᱱᱤᱭᱟᱹᱛ ᱨᱮᱵᱚ ᱛᱟᱦᱮᱸ ᱠᱟᱱᱟ, ᱥᱟᱦᱮᱵᱽ ᱠᱚᱣᱟᱜ ᱜᱚᱵᱚᱞ ᱨᱮᱵᱚᱱ ᱛᱟᱦᱮᱸ ᱠᱟᱱᱟ, ᱨᱚᱰᱚᱡ ᱠᱚᱪᱞᱚᱱ ᱨᱮᱵᱚᱱ ᱛᱟᱦᱮᱸ ᱠᱟᱱᱟ᱾ ᱟᱵᱚᱛᱮ ᱟᱵᱚ ᱵᱟᱝᱵᱚᱱ ᱟᱹᱥᱩᱞ ᱫᱟᱲᱮᱭᱟᱜ ᱠᱟᱱ ᱛᱟᱦᱮᱸᱱ, ᱟᱵᱚᱛᱮ ᱟᱵᱚ ᱟᱹᱥᱩᱞᱚᱜ ᱞᱟᱹᱜᱤᱫ ᱟᱹᱰᱤ ᱦᱟᱨᱠᱮᱛ ᱥᱟᱥᱮᱛ ᱵᱚᱱ ᱧᱟᱢᱮᱫ ᱛᱟᱦᱮᱸᱱ, ᱟᱵᱚ ᱵᱮᱱᱟᱣᱟᱜ ᱚᱛ ᱦᱟᱥᱟ ᱵᱟᱵᱚ ᱥᱤ ᱫᱟᱲᱮᱭᱟᱜ ᱠᱟᱱ ᱛᱟᱦᱮᱸᱱ, ᱟᱵᱚ ᱢᱟᱜ ᱯᱷᱟᱫᱟ ᱚᱛ ᱦᱟᱥᱟ ᱨᱮ ᱟᱵᱚ ᱵᱟᱵᱚ ᱨᱟᱡᱽ ᱫᱟᱲᱮᱭᱟᱜ ᱠᱟᱱ ᱛᱟᱦᱮᱸᱱ᱾ ᱱᱚᱣᱟ ᱠᱚᱜᱮ ᱛᱚ ᱵᱟᱵᱟ ᱛᱤᱞᱠᱟᱹ ᱢᱟᱹᱡᱷᱤ ᱵᱟᱭ ᱥᱟᱦᱟᱣ ᱞᱮᱫ, ᱵᱟᱭ ᱥᱟᱦᱟᱣ ᱞᱮᱫᱼᱟ᱾ ᱩᱱᱤ ᱚᱱᱠᱟᱭ ᱨᱟᱸᱜᱟᱣᱮᱱᱟ, ᱚᱱᱠᱟᱭ ᱨᱟᱸᱜᱟᱣᱮᱱᱟ, ᱥᱟᱦᱮᱵᱽ ᱥᱟᱞᱟᱜ ᱮ ᱛᱩᱯᱩᱫ ᱮᱱᱟ, ᱥᱟᱶᱛᱮ ᱟᱵᱚ ᱟᱹᱫᱤᱢ ᱠᱚ ᱟᱹᱰᱤ ᱜᱟᱱ ᱠᱚ ᱜᱚᱲᱚᱣᱟᱫᱮ ᱛᱟᱦᱮᱸᱫ᱾ ᱟᱵᱚᱨᱮᱱ ᱟᱹᱫᱤᱢ ᱠᱚ ᱱᱚᱣᱟ ᱠᱚ ᱢᱮᱱ ᱠᱮᱜᱼᱟ, ᱟᱹᱫᱤᱵᱟᱹᱥᱤ ᱠᱚ ᱱᱚᱣᱟ ᱠᱚ ᱢᱮᱱ ᱠᱮᱜᱼᱟ, ᱥᱟᱱᱛᱟᱲ ᱠᱚ ᱱᱚᱣᱟ ᱠᱚ ᱢᱮᱱ ᱠᱮᱜᱼᱟ, ᱵᱟᱝ, ᱟᱞᱮ ᱞᱮ ᱜᱩᱡᱩᱜᱼᱟ, ᱜᱩᱡᱩᱜ ᱞᱮ ᱨᱮᱵᱮᱱᱟ, ᱮᱱᱦᱚᱸ ᱱᱩᱠᱩ ᱥᱟᱦᱮᱵᱽ ᱠᱚᱫᱚ ᱞᱟᱜᱟ ᱠᱚ ᱨᱮᱱᱟᱜ ᱜᱮ ᱢᱮᱱᱟᱜᱼᱟ᱾ ᱪᱮᱫ ᱠᱷᱟᱹᱛᱤᱨ ᱵᱚ ᱞᱟᱜᱟ ᱠᱚᱣᱟ? ᱟᱵᱚᱣᱟᱜ ᱫᱤᱥᱚᱢ ᱨᱮ ᱟᱵᱚ ᱚᱛ ᱦᱟᱥᱟ ᱵᱟᱝ ᱠᱚ ᱥᱤ ᱦᱚᱪᱚ ᱟᱵᱚᱱ ᱠᱟᱱᱟ, ᱟᱵᱚ ᱵᱮᱱᱟᱣ ᱚᱛ ᱦᱟᱥᱟ ᱨᱮ ᱟᱵᱚ ᱵᱟᱠᱚ ᱨᱟᱡᱽ ᱦᱚᱪᱚ ᱟᱵᱚᱱ ᱠᱟᱱᱟ, ᱟᱵᱚᱣᱟᱜ ᱥᱟᱶᱛᱟ ᱨᱮ ᱟᱵᱚ ᱵᱟᱠᱚ ᱥᱟᱶ ᱦᱚᱪᱚ ᱟᱵᱚᱱ ᱠᱟᱱᱟ, ᱦᱤᱨᱤᱡ ᱯᱟᱹᱥᱤᱨᱮᱫ ᱵᱚᱱᱟ ᱠᱚ, ᱨᱚᱰᱚᱡ ᱠᱚᱪᱞᱚᱱᱮᱫ ᱵᱚᱱᱟ ᱠᱚ, ᱥᱮᱪᱮᱫ ᱟᱹᱭᱫᱟᱹᱨᱤ ᱵᱟᱝ ᱠᱚ ᱮᱢᱟᱵᱚᱱ ᱠᱟᱱᱟ, ᱟᱵᱚ ᱠᱚ ᱦᱟᱨᱠᱮᱛᱮᱫ ᱵᱚᱱᱟ, ᱫᱷᱚᱱ ᱥᱚᱢᱯᱚᱛᱤ ᱟᱵᱚ ᱠᱩᱥᱤ ᱵᱟᱝ ᱠᱚ ᱫᱚᱦᱚ ᱦᱚᱪᱚ ᱟᱵᱚᱱ ᱠᱟᱱᱟ, ᱥᱟᱹᱣ ᱢᱟᱦᱟᱡᱚᱱ ᱠᱚ ᱟᱵᱚ ᱠᱚ ᱦᱟᱨᱠᱮᱛ ᱥᱟᱥᱮᱛᱮᱫ ᱵᱚᱱᱟ᱾ ᱵᱟᱵᱟ ᱛᱤᱞᱠᱟᱹ ᱢᱟᱹᱡᱷᱤ ᱪᱷᱩᱴᱟᱹᱣ ᱮᱱᱟᱭ, ᱵᱟᱵᱟ ᱛᱤᱞᱠᱟᱹ ᱢᱟᱹᱡᱷᱤ ᱪᱷᱩᱴᱟᱹᱣ ᱮᱱᱟᱭ, ᱟᱹᱭᱩᱨ ᱠᱮᱜᱼᱟᱭ, ᱢᱮᱱᱠᱷᱟᱱ ᱥᱟᱦᱮᱵᱽ ᱠᱚ ᱞᱟᱸᱜᱟᱭᱮᱱᱟ, ᱢᱤᱢᱤᱫᱴᱟᱝ ᱛᱮᱠᱚ ᱦᱮᱞᱮᱡ ᱦᱚᱪᱚᱭᱮᱱᱟ᱾ ᱤᱠᱷᱟᱹᱱ ᱥᱟᱦᱮᱵᱽ ᱠᱚᱣᱟᱜ ᱥᱮᱸᱜᱮᱞ ᱴᱩᱴᱤ, ᱥᱟᱦᱮᱵᱽ ᱠᱚᱣᱟᱜ ᱡᱟᱹᱨᱤ ᱨᱮ ᱵᱟᱵᱟ ᱛᱤᱞᱠᱟᱹ ᱢᱟᱹᱡᱷᱤ ᱵᱚᱦᱚᱜ ᱮ ᱛᱤᱨᱩᱵ ᱠᱮᱜᱼᱟ᱾ ᱵᱟᱝ, ᱵᱚᱦᱚᱜ ᱵᱟᱭ ᱛᱤᱨᱩᱵ ᱟᱠᱟᱜᱼᱟ, ᱵᱚᱦᱚᱜ ᱵᱟᱭ ᱛᱤᱨᱩᱵ ᱟᱠᱟᱜᱼᱟ᱾ ᱛᱤᱞᱚᱠᱯᱩᱨ ᱨᱮᱱᱟᱝ ᱵᱟᱲᱮ ᱫᱟᱨᱮ ᱨᱮᱠᱚ ᱯᱟᱹᱥᱤ ᱠᱮᱫᱮᱭᱟ ᱥᱟᱹᱨᱤ, ᱮᱱᱛᱮ ᱨᱮᱦᱚᱸ ᱵᱚᱦᱚᱜ ᱫᱚ ᱵᱟᱭ ᱛᱤᱨᱩᱵ ᱟᱠᱟᱜᱼᱟ᱾ ᱥᱟᱱᱛᱟᱲᱟᱜ ᱢᱟᱭᱟᱝ ᱩᱱᱟᱹᱜ ᱜᱮ ᱠᱮᱴᱮᱡᱼᱟ, ᱫᱤᱞᱜᱟᱹᱨᱤᱭᱟᱹ ᱜᱮᱭᱟ᱾ ᱥᱟᱱᱛᱟᱲ ᱢᱟᱭᱟᱝ ᱫᱤᱞᱜᱟᱹᱨᱤᱭᱟᱹ ᱜᱮᱭᱟ᱾ ᱤᱱᱟᱹ ᱛᱟᱭᱚᱢ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱮᱢᱟᱱ ᱵᱚᱦᱚᱜ ᱛᱤᱥ ᱵᱟᱝ ᱠᱚ ᱛᱤᱨᱩᱵ ᱟᱠᱟᱜᱼᱟ, ᱛᱤᱥ ᱵᱟᱠᱚ ᱛᱤᱨᱩᱵ ᱟᱠᱟᱜᱼᱟ᱾ ᱵᱤᱨᱥᱟ ᱢᱩᱱᱰᱟ ᱵᱚᱦᱚᱜ ᱛᱤᱥ ᱵᱟᱭ ᱛᱤᱨᱩᱵ ᱟᱠᱟᱜᱼᱟ᱾ ᱰᱤᱵᱟᱹ ᱠᱤᱥᱩᱱ ᱵᱚᱦᱚᱜ ᱛᱤᱥ ᱵᱟᱝ ᱠᱚ ᱛᱤᱨᱩᱵ ᱟᱠᱟᱜᱼᱟ᱾ ᱟᱞᱮ ᱞᱮ ᱜᱩᱡᱩᱜᱼᱟ, ᱛᱟᱞᱟᱛᱮ ᱪᱤᱨᱟᱹ ᱞᱮᱯᱮ, ᱪᱮᱫ ᱯᱷᱚᱨᱚᱠ ᱵᱟᱭ ᱯᱟᱲᱟᱜᱼᱟ᱾ ᱟᱞᱮ ᱱᱚᱣᱟ ᱥᱤᱧᱚᱛ ᱫᱤᱥᱚᱢ ᱨᱮᱱ ᱦᱚᱲ ᱠᱟᱱᱟᱞᱮ, ᱥᱤᱧᱚᱛ ᱫᱤᱥᱚᱢ ᱨᱮᱞᱮ ᱛᱟᱦᱮᱱᱟ᱾ ᱟᱯᱮ ᱞᱟᱜᱟ ᱯᱮᱭᱟ, ᱵᱟᱝᱠᱷᱟᱱ ᱞᱮ ᱜᱩᱡᱩᱜᱼᱟ᱾ ᱥᱟᱦᱮᱵᱽ ᱠᱚ ᱚᱱᱠᱟ ᱛᱩᱯᱩᱫ ᱦᱩᱭᱱᱟ ᱥᱟᱦᱮᱵᱽ ᱥᱟᱞᱟᱜ᱾ ᱢᱮᱱᱠᱷᱟᱱ ᱱᱤᱛᱚᱜ ᱪᱮᱫᱟᱜ ᱟᱵᱚ ᱥᱮᱪᱮᱫ ᱟᱠᱟᱱ, ᱟᱹᱠᱤᱞ ᱟᱠᱟᱱ ᱦᱚᱲ ᱪᱮᱫᱟᱜ ᱵᱚᱱ ᱱᱚᱝᱠᱟᱜ ᱠᱟᱱᱟ? ᱩᱱᱠᱩ ᱜᱩᱡᱩᱜ ᱞᱟᱹᱜᱤᱫ ᱥᱟᱭ ᱥᱟᱭ ᱦᱚᱲ ᱠᱚ ᱡᱟᱣᱨᱟᱜ ᱠᱟᱱ ᱛᱟᱦᱮᱸᱱ ᱥᱟᱦᱮᱵᱟᱜ ᱥᱮᱸᱜᱮᱞ ᱴᱩᱴᱤ ᱡᱚᱢ ᱞᱟᱹᱜᱤᱫ ᱛᱮ, ᱥᱟᱦᱮᱵᱟᱜ ᱥᱮᱸᱜᱮᱞ ᱴᱩᱴᱤ ᱠᱚᱲᱟᱢ ᱛᱮ ᱫᱟᱨᱟᱢ ᱞᱟᱹᱜᱤᱫ ᱛᱮ ᱪᱮᱫᱟᱜ ᱩᱱᱠᱩ ᱠᱚ ᱡᱩᱢᱤᱫᱚᱜ ᱠᱟᱱ ᱛᱟᱦᱮᱸᱱ? ᱥᱮᱫᱟᱭ ᱦᱚᱲ ᱚᱱᱟ ᱠᱷᱟᱹᱛᱤᱨ ᱠᱚ ᱡᱩᱢᱤᱫᱚᱜ ᱠᱟᱱ ᱛᱟᱦᱮᱸᱱ, ᱤᱧᱟᱹᱜ ᱫᱤᱥᱚᱢ ᱨᱮ ᱤᱧᱟᱹᱜ ᱨᱟᱡᱽ, ᱱᱚᱣᱟ ᱵᱟᱧᱪᱟᱣ ᱫᱚᱦᱚ ᱞᱟᱹᱜᱤᱫ ᱛᱮ᱾ ᱤᱠᱷᱟᱹᱱ ᱱᱤᱛᱚᱝ ᱟᱵᱚ ᱥᱮᱪᱮᱫ ᱮᱱᱟᱵᱚᱱ, ᱟᱹᱠᱤᱞ ᱮᱱᱟᱵᱚᱱ, ᱮᱢᱟᱱ ᱮᱱᱟᱵᱚᱱ, ᱪᱷᱤᱛᱤᱵᱤᱛᱤ, ᱦᱟᱹᱱᱤ ᱥᱟᱞᱟᱜ ᱨᱮᱯᱮᱡ, ᱱᱟᱹᱭ ᱥᱟᱞᱟᱜ ᱨᱮᱯᱮᱡ ᱨᱮ ᱢᱮᱱᱟᱜ ᱟᱠᱟᱫ ᱵᱚᱱᱟ᱾ ᱨᱮᱯᱮᱡ ᱟᱢ ᱵᱟᱝᱟ ᱪᱮᱠᱟᱛᱮ? ᱨᱮᱯᱮᱡ ᱟᱢ ᱵᱟᱝᱟ ᱪᱮᱠᱟᱛᱮ? ᱟᱯᱟᱱ ᱟᱹᱯᱤᱱ ᱨᱟᱡᱽᱱᱤᱛᱤ ᱯᱷᱟᱭᱫᱟ ᱦᱟᱥᱚᱞ ᱞᱟᱹᱜᱤᱫ ᱥᱟᱶᱛᱟ ᱧᱩᱛᱩᱢ ᱛᱮᱠᱚ ᱨᱟᱡᱽᱱᱤᱛᱤᱭᱟ, ᱜᱩᱨᱩ ᱜᱚᱢᱠᱮ ᱧᱩᱛᱩᱢ ᱛᱮᱠᱚ ᱨᱟᱡᱽᱱᱤᱛᱤᱭᱟ, ᱚᱞᱪᱤᱠᱤ ᱧᱩᱛᱩᱢ ᱛᱮᱠᱚ ᱨᱟᱡᱽᱱᱤᱛᱤᱭᱟ᱾ ᱵᱟᱥ, ᱦᱚᱲ ᱠᱚ ᱴᱷᱤᱠᱟᱹᱭᱮᱫ ᱠᱚᱣᱟ ᱚᱠᱟ ᱥᱮᱫ ᱦᱚᱲ ᱠᱚ ᱢᱚᱦᱰᱟᱜ ᱠᱟᱱᱟ, ᱩᱱᱠᱩ ᱪᱮᱛᱟᱱ ᱨᱮᱵᱚ ᱜᱮᱡᱮᱨ ᱠᱚᱣᱟ, ᱚᱱᱟ ᱠᱚ ᱨᱤᱠᱟᱹᱭᱮᱫᱼᱟ, ᱚᱱᱟ ᱠᱚ ᱨᱤᱠᱟᱹᱭᱮᱫᱼᱟ᱾ ᱟᱵᱚᱨᱮᱱ ᱦᱚᱲ ᱦᱚᱯᱚᱱ ᱦᱚᱸ ᱥᱟᱹᱨᱤᱭᱟᱜ ᱫᱚ ᱵᱟᱝ ᱵᱟᱲᱟᱭ ᱠᱟᱛᱮ ᱡᱟᱦᱟᱸ ᱥᱮᱫ ᱮ ᱢᱮᱛᱟᱢ ᱠᱟᱱᱟ ᱟᱹᱱᱟᱹᱭᱩᱨᱤᱡ, ᱚᱱᱛᱮ ᱜᱮᱢ ᱜᱚᱦᱟᱲ ᱪᱟᱞᱟᱜ ᱠᱟᱱᱟ᱾ ᱟᱢ ᱫᱚᱢ ᱚᱠᱚᱭ ᱠᱟᱱᱟ, ᱟᱢᱟᱜ ᱪᱮᱫ ᱠᱚ ᱠᱟᱱᱟ, ᱟᱢᱨᱮᱱ ᱠᱚ ᱪᱤᱞᱤ ᱠᱚ ᱠᱟᱱᱟ, ᱟᱢ ᱫᱚ ᱚᱱᱟ ᱵᱟᱢ ᱴᱷᱤᱠᱟᱹ ᱡᱚᱝ ᱠᱟᱱᱟ, ᱵᱟᱢ ᱴᱷᱤᱠᱟᱹ ᱡᱚᱝ ᱠᱟᱱᱟ᱾ ᱚᱱᱟ ᱪᱮᱠᱟ ᱟᱡ ᱜᱮᱢ ᱯᱟᱸᱡᱟᱭᱮ ᱠᱟᱱᱟ, ᱟᱡ ᱜᱮᱢ ᱯᱟᱸᱡᱟᱭᱮ ᱠᱟᱱᱟ᱾ ᱟᱡ ᱡᱟᱦᱟᱸᱭ ᱢᱮᱱᱟᱭ ᱚᱱᱟ ᱜᱮᱢ ᱥᱟᱹᱨᱤᱭᱟᱜ ᱠᱟᱱᱟ, ᱡᱟᱦᱟᱸᱭ ᱢᱮᱛᱟᱢ ᱠᱟᱱᱟ ᱚᱱᱟ ᱜᱮᱢ ᱯᱟᱹᱛᱭᱟᱹᱣᱟᱜ ᱠᱟᱱᱟ᱾ ᱟᱢ ᱴᱷᱮᱱ ᱫᱚ ᱪᱮᱫ ᱢᱟᱹᱱᱢᱤᱭᱟᱹᱛ ᱪᱟᱵᱟᱭᱮᱱ ᱛᱮ? ᱟᱢ ᱴᱷᱮᱱ ᱫᱚ ᱪᱮᱫ ᱟᱢᱟᱜ ᱯᱟᱹᱛᱭᱟᱹᱣ ᱟᱢᱛᱮ ᱪᱟᱵᱟᱭᱮᱱ ᱛᱮ? ᱤᱫᱩᱭᱮᱱ ᱛᱮ? ᱨᱮ, ᱟᱹᱯᱱᱟᱹᱛ ᱫᱤᱥᱚᱢ ᱨᱮ ᱪᱮᱫᱟᱜ ᱟᱢ ᱟᱹᱱᱤᱭᱟᱹᱛ ᱛᱮᱢ ᱛᱟᱦᱮᱱ ᱠᱟᱱᱟ? ᱟᱹᱯᱱᱟᱹᱛ ᱫᱤᱥᱚᱢ ᱨᱮ ᱟᱢᱛᱮ ᱩᱭᱦᱟᱹᱨ ᱨᱮᱭᱟᱜ ᱫᱟᱲᱮ ᱢᱮᱱᱟᱜ ᱛᱟᱢᱟ, ᱯᱟᱣᱟᱨ ᱢᱮᱱᱟᱜ ᱛᱟᱢᱟ, ᱟᱢᱟᱜ ᱵᱤᱪᱟᱹᱨ ᱫᱟᱲᱮᱭᱟᱜ ᱦᱚᱲ ᱠᱟᱱᱟᱢ, ᱪᱮᱠᱟᱛᱮ ᱟᱢᱟᱜ ᱵᱚᱦᱚᱜ ᱨᱮ ᱦᱟᱛᱟᱝ ᱢᱮᱱᱟᱜ ᱛᱟᱢᱟ? ᱟᱹᱛᱷᱟᱹᱲᱤ ᱡᱟᱦᱟᱸ ᱥᱮᱫ ᱜᱮᱢ ᱵᱷᱤᱲᱠᱟᱹᱣ ᱠᱟᱱᱟ ᱪᱮᱫᱟᱜ? ᱩᱱ ᱡᱚᱦᱚᱜ ᱥᱟᱹᱨᱤᱜᱮ ᱜᱩᱡᱩᱜ ᱠᱚ ᱡᱟᱣᱨᱟᱜ ᱠᱟᱱ ᱛᱟᱦᱮᱸᱫ᱾ ᱥᱟᱦᱮᱵᱽ ᱠᱚᱣᱟᱜ ᱴᱩᱴᱤ ᱠᱚ ᱥᱟᱦᱟᱣᱮᱫ ᱛᱟᱦᱮᱸᱫ᱾ ᱪᱮᱫ ᱠᱷᱟᱹᱛᱤᱨ? ᱫᱤᱥᱚᱢ ᱠᱷᱟᱹᱛᱤᱨ᱾ ᱚᱱᱟ ᱠᱷᱟᱹᱛᱤᱨ ᱛᱮᱦᱮᱧ ᱫᱤᱥᱚᱢ ᱠᱚ ᱵᱟᱧᱪᱟᱣ ᱠᱮᱜᱼᱟ᱾ ᱛᱮᱦᱮᱧ ᱯᱮ ᱨᱚᱝ ᱪᱤᱨ ᱯᱷᱤᱨ ᱯᱷᱤᱨ, ᱯᱷᱤᱨ ᱯᱷᱤᱨ, ᱯᱷᱤᱨ ᱯᱷᱤᱨ ᱥᱮᱨᱢᱟ ᱧᱟᱞᱟᱜ ᱨᱮᱵᱚᱱ ᱚᱴᱟᱝᱮᱜᱼᱟ᱾ ᱱᱤᱛᱚᱝ ᱫᱚ ᱵᱟᱝ, ᱵᱟᱝ ᱫᱚ ᱩᱱ ᱡᱚᱦᱚᱜ ᱨᱟᱡᱽᱟᱹᱨᱤ ᱨᱟᱡᱽᱱᱤᱛᱤ ᱵᱟᱭ ᱛᱟᱦᱮᱸ ᱠᱟᱱ, ᱱᱤᱛᱚᱝ ᱫᱚ ᱨᱟᱡᱽᱱᱤᱛᱤ ᱨᱟᱡᱽᱟᱹᱨᱤ ᱢᱮᱱᱟᱜᱼᱟ᱾ ᱟᱯᱟᱱ ᱟᱹᱯᱤᱱ ᱨᱟᱡᱽᱜᱟᱹᱫᱤ ᱦᱟᱥᱚᱞ ᱞᱟᱹᱜᱤᱫ ᱛᱮ ᱟᱯᱟᱱ ᱟᱹᱯᱤᱱ ᱦᱚᱲ ᱠᱚ ᱪᱷᱤᱱᱜᱟᱹᱣᱮᱫ ᱠᱚᱣᱟ ᱠᱚ, ᱪᱷᱤᱛᱤᱵᱤᱛᱤᱭᱮᱫ ᱠᱚᱣᱟ ᱠᱚ᱾ ᱤᱠᱷᱟᱹᱱ ᱩᱱᱤ ᱡᱟᱦᱟᱸᱭ ᱪᱷᱤᱛᱤᱵᱤᱛᱤ ᱨᱤᱠᱟᱹᱭᱮᱫᱼᱟᱭ, ᱩᱱᱤ ᱦᱚᱸ ᱥᱟᱶᱛᱟ ᱨᱮᱱᱟᱝ ᱫᱚ ᱵᱟᱭ ᱨᱤᱠᱟᱹᱭᱮᱫᱼᱟ᱾ ᱦᱚᱲ ᱥᱟᱢᱟᱝ ᱨᱮ ᱥᱟᱶᱛᱟ ᱞᱮᱠᱟᱭ ᱨᱚᱲᱮᱫᱼᱟ, ᱥᱟᱶᱛᱟ ᱫᱩᱜ ᱞᱮᱠᱟᱭ ᱨᱚᱲᱮᱫᱼᱟ, ᱤᱠᱷᱟᱹᱱ ᱵᱷᱤᱛᱨᱟᱹ ᱨᱮᱫᱚ ᱟᱡ ᱫᱚ ᱠᱟᱨᱵᱟᱨ ᱪᱟᱹᱞᱩ ᱟᱠᱟᱱ ᱛᱟᱭᱟ, ᱥᱚᱝ ᱯᱟᱹᱭᱞᱟᱹ ᱪᱟᱹᱞᱩ ᱟᱠᱟᱱ ᱛᱟᱭᱟ᱾ ᱯᱟᱹᱛᱭᱟᱹᱣᱟᱭᱟᱢ ᱪᱮᱠᱟᱛᱮ? ᱯᱟᱹᱛᱭᱟᱹᱣᱟᱭᱟᱢ ᱪᱮᱠᱟᱛᱮ? ᱛᱚ ᱚᱱᱟ ᱠᱷᱟᱹᱛᱤᱨ ᱤᱧ ᱫᱩᱧ ᱢᱮᱱᱟ, ᱚᱱᱟ ᱠᱷᱟᱹᱛᱤᱨ ᱤᱧ ᱫᱩᱧ ᱢᱮᱱᱟ, ᱟᱵᱚ ᱫᱚ ᱱᱤᱛᱚᱜ ᱫᱚ ᱟᱹᱱᱤᱭᱟᱹᱛ ᱨᱮ ᱢᱮᱱᱟᱜ ᱟᱠᱟᱫ ᱵᱚᱱᱟ, ᱟᱹᱯᱱᱟᱹᱛ ᱨᱮᱫᱚ ᱵᱟᱹᱱᱩᱜ ᱟᱠᱟᱫ ᱵᱚᱱᱟ᱾ ᱥᱣᱟᱫᱷᱤᱱ ᱵᱷᱟᱨᱚᱛ ᱨᱮ ᱯᱚᱨᱟᱫᱷᱤᱱ ᱢᱮᱱᱟᱜ ᱟᱠᱟᱫ ᱵᱚᱱᱟ᱾ ᱟᱵᱚᱨᱮᱱ ᱵᱤᱨ ᱦᱟᱯᱲᱟᱢ ᱠᱚ ᱡᱟᱦᱟᱸ ᱠᱚ ᱞᱟᱹᱲᱦᱟᱹᱭ ᱞᱮᱱᱟ ᱠᱚ, ᱧᱮᱞ ᱦᱚᱪᱚ ᱞᱮᱱᱟ ᱠᱚ, ᱛᱟᱯᱟᱢ ᱛᱩᱯᱩᱫ ᱞᱮᱱᱟ ᱠᱚ, ᱡᱤᱭᱟᱹᱛ ᱮᱱᱟ ᱠᱚ, ᱠᱷᱟᱹᱞᱤ ᱜᱮ, ᱵᱮᱠᱟᱨ ᱜᱮ, ᱵᱮᱠᱟᱨ ᱜᱮ᱾ ᱚᱱᱟ ᱵᱟᱧᱪᱟᱣ ᱫᱚᱦᱚ ᱞᱟᱹᱜᱤᱫ ᱟᱵᱚ ᱱᱤᱛ ᱫᱷᱟᱹᱵᱤᱡ ᱵᱟᱵᱚ ᱨᱤᱠᱟᱹᱭᱮᱫᱼᱟ᱾ ᱚᱱᱟ ᱛᱮᱜᱮ ᱛᱚ, ᱚᱱᱟ ᱛᱮᱜᱮ ᱛᱚ ᱡᱟᱭᱜᱟ ᱨᱮ ᱡᱟᱭᱜᱟ ᱨᱮ ᱚᱛ ᱦᱟᱥᱟ ᱵᱚᱱ ᱨᱮᱡ ᱦᱚᱪᱚᱜ ᱠᱟᱱᱟ᱾ ᱚᱱᱟ ᱛᱮᱜᱮ ᱛᱚ ᱱᱤᱛᱚᱝ ᱡᱟᱭᱜᱟ ᱨᱮ ᱡᱟᱭᱜᱟ ᱨᱮ ᱡᱟᱦᱮᱨ ᱜᱟᱲ ᱵᱚᱱ ᱨᱮᱡ ᱦᱚᱪᱚᱜ ᱠᱟᱱᱟ᱾ ᱚᱱᱟ ᱛᱮᱜᱮ ᱛᱚ ᱱᱤᱛᱚᱜ ᱥᱟᱦᱮᱵᱽ ᱞᱮᱠᱟᱱ ᱫᱤᱠᱩ ᱢᱮᱱᱟᱜ ᱟᱠᱟᱫ ᱠᱚᱣᱟ, ᱪᱷᱟᱹᱛᱤᱠ ᱯᱟᱴᱷᱚᱠ ᱢᱮᱱᱟᱜ ᱟᱠᱟᱫ ᱠᱚᱣᱟ, ᱩᱱᱠᱩ ᱠᱚ ᱨᱮᱡᱮᱫ ᱵᱚᱱᱟ᱾ ᱥᱟᱦᱮᱵᱽ ᱞᱮᱠᱟ ᱵᱟᱝ ᱠᱚ ᱧᱮᱞᱚᱜ ᱠᱟᱱᱟ, ᱥᱟᱦᱮᱵᱽ ᱦᱟᱨᱛᱟ ᱞᱮᱠᱟ ᱵᱟᱝ ᱮᱥᱮᱞ ᱛᱟᱠᱚᱣᱟ, ᱤᱠᱷᱟᱹᱱ ᱠᱟᱱᱟ ᱠᱚ ᱩᱱᱠᱩ, ᱠᱟᱱᱟ ᱠᱚ ᱩᱱᱠᱩ᱾ ᱟᱨ ᱟᱵᱚ ᱡᱟᱦᱟᱸᱭ ᱵᱚᱱ ᱢᱟᱨᱟᱝ ᱟᱠᱟᱫ ᱠᱚᱣᱟ, ᱨᱟᱡᱽᱱᱤᱛᱤ ᱨᱮᱵᱚᱱ ᱫᱩᱲᱩᱵ ᱟᱠᱟᱫ ᱠᱚᱣᱟ, ᱢᱟᱨᱟᱝ ᱢᱟᱨᱟᱝ ᱱᱮᱛᱟ ᱢᱚᱱᱛᱨᱤ ᱟᱠᱟᱫ ᱠᱚᱣᱟ, ᱩᱱᱠᱩ ᱪᱩᱯ᱾ ᱪᱮᱫᱟᱜ ᱪᱩᱯ? ᱥᱟᱢᱟᱝ ᱨᱮ ᱤᱞᱮᱠᱥᱚᱱ ᱢᱮᱱᱟᱜᱼᱟ, ᱥᱟᱢᱟᱝ ᱨᱮ ᱤᱞᱮᱠᱥᱚᱱ ᱢᱮᱱᱟᱜᱼᱟ, ᱚᱱᱟᱛᱮ ᱪᱩᱯ, ᱵᱟᱹᱧ ᱨᱚᱲᱟ, ᱵᱟᱠᱷᱟᱱ ᱱᱩᱠᱩ ᱵᱷᱳᱴ ᱵᱟᱠᱚ ᱤᱢᱟᱹᱧᱟ, ᱱᱩᱠᱩ ᱤᱧ ᱵᱷᱳᱴ ᱵᱟᱠᱚ ᱤᱢᱟᱹᱧᱟ, ᱚᱱᱟᱛᱮ ᱵᱟᱠᱚ ᱨᱚᱲᱟ, ᱪᱩᱯᱪᱟᱯ ᱠᱚ ᱛᱷᱤᱨ ᱠᱚᱜᱼᱟ᱾ ᱤᱠᱷᱟᱹᱱ ᱵᱟᱵᱟ ᱛᱤᱞᱠᱟᱹ ᱢᱟᱹᱡᱷᱤ ᱵᱷᱳᱴ ᱵᱟᱭ ᱠᱷᱚᱡᱽ ᱞᱮᱜᱼᱟ, ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱱᱩᱠᱩ ᱵᱷᱳᱴ ᱵᱟᱠᱚ ᱠᱷᱚᱡᱽ ᱞᱮᱜᱼᱟ, ᱰᱤᱵᱟᱹ ᱠᱤᱥᱩᱱ ᱵᱷᱳᱴ ᱵᱟᱠᱚ ᱠᱷᱚᱡᱽ ᱞᱮᱜᱼᱟ, ᱟᱨ ᱵᱤᱨᱥᱟᱹ ᱢᱩᱱᱰᱟᱹ ᱱᱩᱠᱩ ᱵᱷᱳᱴ ᱵᱟᱠᱚ ᱠᱷᱚᱡᱽ ᱞᱮᱜᱼᱟ᱾ ᱠᱟᱹᱢᱤ ᱤᱫᱤ ᱞᱮᱜᱼᱟ ᱠᱚ, ᱠᱟᱹᱢᱤ ᱤᱫᱤ ᱞᱮᱜᱼᱟ ᱠᱚ, ᱦᱚᱲ ᱠᱚ ᱡᱩᱢᱤᱫ ᱞᱮᱫ ᱠᱚᱣᱟ᱾ ᱦᱚᱲ ᱠᱚ ᱡᱩᱢᱤᱫ ᱞᱮᱫ ᱠᱚᱣᱟ᱾ ᱚᱱᱟ ᱠᱷᱟᱹᱛᱤᱨ ᱤᱧ ᱫᱩᱧ ᱢᱮᱱᱟ, ᱟᱵᱚ ᱫᱚ ᱟᱹᱱᱤᱭᱟᱹᱛ ᱨᱮ ᱢᱮᱱᱟᱜ ᱟᱠᱟᱫ ᱵᱚᱱᱟ, ᱟᱹᱯᱱᱟᱹᱛ ᱨᱮᱫᱚ ᱵᱟᱹᱱᱩᱜ ᱟᱠᱟᱫ ᱵᱚᱱᱟ᱾ ᱱᱚᱣᱟ ᱵᱷᱟᱨᱚᱛ ᱫᱤᱥᱚᱢ ᱵᱟᱭ ᱯᱷᱩᱨᱜᱟᱹᱞ ᱟᱠᱟᱱᱟ, ᱯᱷᱩᱨᱜᱟᱹᱞ ᱟᱠᱟᱱᱟ ᱩᱱᱠᱩ ᱞᱟᱹᱜᱤᱫ, ᱩᱱᱠᱩ ᱞᱟᱹᱜᱤᱫ ᱯᱷᱩᱨᱜᱟᱹᱞ ᱟᱠᱟᱱᱟ ᱡᱟᱦᱟᱸᱭ ᱠᱚ ᱟᱵᱚ ᱠᱚ ᱱᱤᱛᱚᱜ ᱦᱚᱸᱠᱚ ᱨᱚᱰᱚᱡ ᱠᱚᱪᱞᱚᱱᱮᱫ ᱵᱚᱱᱟ, ᱩᱱᱠᱩ ᱞᱟᱹᱜᱤᱫ ᱯᱷᱩᱨᱜᱟᱹᱞ ᱟᱠᱟᱱᱟ, ᱟᱵᱚ ᱞᱟᱹᱜᱤᱫ ᱫᱚ ᱵᱟᱝ᱾ ᱛᱚ ᱟᱵᱚ ᱯᱷᱩᱨᱜᱟᱹᱞ ᱞᱟᱹᱜᱤᱫ ᱛᱮᱠᱷᱟᱱ ᱟᱨᱦᱚᱸ ᱡᱩᱢᱤᱫ ᱦᱩᱭ ᱟᱵᱚᱱᱟ᱾ ᱥᱟᱹᱨᱤᱜᱮ ᱡᱩᱫᱤ ᱵᱚᱱ ᱯᱷᱩᱨᱜᱟᱹᱞ ᱟᱠᱟᱱᱟ, ᱮᱱᱠᱷᱟᱱ ᱟᱵᱚ ᱚᱛ ᱦᱟᱥᱟ ᱞᱟᱹᱜᱤᱫ, ᱟᱵᱚᱣᱟᱜ ᱦᱚᱠ ᱟᱹᱭᱫᱟᱹᱨ ᱞᱟᱹᱜᱤᱫ ᱱᱤᱛ ᱦᱚᱸ ᱠᱚᱠᱚᱭ ᱟᱠᱟ ᱢᱮᱱᱟᱜ ᱟᱠᱟᱫ ᱵᱚᱱᱟ, ᱠᱚᱠᱚᱭ ᱟᱠᱟ ᱢᱮᱱᱟᱜ ᱟᱠᱟᱫ ᱵᱚᱱᱟ, ᱠᱚᱠᱚᱭ ᱟᱠᱟ ᱢᱮᱱᱟᱜ ᱟᱠᱟᱫ ᱵᱚᱱᱟ᱾ ᱚᱱᱟ ᱠᱷᱟᱹᱛᱤᱨ ᱤᱧ ᱫᱚ ᱱᱚᱣᱟ ᱜᱤᱧ ᱢᱮᱱᱟ, ᱟᱵᱚ ᱫᱚ ᱟᱹᱱᱤᱭᱟᱹᱛ ᱨᱮ ᱢᱮᱱᱟᱜ ᱟᱠᱟᱫ ᱵᱚᱱᱟ, ᱟᱹᱱᱤᱭᱟᱹᱛ ᱨᱮ ᱢᱮᱱᱟᱜ ᱟᱠᱟᱫ ᱵᱚᱱᱟ᱾ ᱯᱷᱩᱨᱜᱟᱹᱞᱚᱜ ᱞᱟᱹᱜᱤᱫ ᱛᱮ ᱫᱮ ᱛᱮᱦᱮᱧᱟᱜ ᱫᱤᱱ ᱨᱮ ᱛᱤ ᱛᱤ ᱵᱚᱱ ᱥᱟᱯᱟᱵᱼᱟ ᱟᱨ ᱟᱜᱟᱢ ᱫᱤᱱ ᱨᱮᱵᱚᱱ ᱞᱟᱹᱲᱦᱟᱹᱭᱟ, ᱟᱜᱟᱢ ᱫᱤᱱ ᱨᱮᱵᱚᱱ ᱡᱩᱢᱤᱫᱚᱜᱼᱟ᱾ ᱴᱷᱤᱠᱟᱹ ᱠᱚᱣᱟ ᱵᱚᱱ ᱵᱟᱹᱭᱨᱤ ᱩᱱᱠᱩ ᱡᱟᱦᱟᱸᱭ ᱠᱚ ᱟᱵᱚᱣᱟᱱ ᱛᱮ ᱠᱚ ᱵᱮᱯᱟᱨ ᱵᱟᱹᱱᱤᱡᱽ ᱠᱟᱱᱟ, ᱫᱤᱥᱚᱢ ᱠᱚ ᱠᱤᱨᱤᱧ ᱟᱹᱠᱷᱨᱤᱧᱮᱜᱼᱟ᱾ ᱢᱟ ᱮᱱᱠᱷᱟᱱ ᱥᱟᱱᱟᱢ ᱠᱚ ᱛᱮᱦᱮᱧᱟᱜ ᱦᱩᱞ ᱡᱚᱦᱟᱨ᱾